ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱵᱤᱴᱤ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱵᱟᱭ ᱛᱷᱤᱨᱚᱜ ᱠᱟᱱ ᱛᱟᱦᱮᱸᱜᱼᱟᱭ, ᱨᱟᱜᱮᱫ ᱛᱟᱦᱮᱸᱜᱼᱟᱭ ᱫᱚᱢᱮ ᱡᱳᱨ, ᱚᱱᱟ ᱠᱷᱟᱹᱛᱤᱨ ᱵᱟᱦᱨᱮ ᱥᱮᱱ ᱚᱰᱚᱠ ᱦᱩᱭᱱᱟ᱾ ᱟᱨ ᱵᱟᱦᱨᱮ ᱥᱮᱱ ᱱᱤᱛ ᱦᱟᱸᱜ ᱚᱰᱚᱠ ᱠᱟᱛᱮᱫ ᱱᱚᱛᱮ ᱦᱟᱸᱜ ᱦᱮᱡ ᱮᱱ ᱯᱚᱨᱮ ᱱᱟᱥᱮᱱᱟᱜ ᱮ ᱛᱷᱤᱨ ᱧᱚᱜ ᱟᱠᱟᱱᱟᱭ᱾ ᱮᱱᱛᱮ ᱨᱮᱦᱚᱸ ᱛᱟᱞᱟᱨᱮ ᱛᱟᱞᱟᱨᱮ ᱠᱟᱹᱴᱤᱡ ᱵᱤᱨᱫᱟᱹ ᱯᱮ ᱫᱮᱠᱷᱟᱣᱮᱫᱼᱟᱭ, ᱵᱷᱤᱞᱠᱤ ᱫᱮᱠᱷᱟᱣᱟᱹᱧ ᱠᱟᱱᱟᱭ᱾ ᱱᱤᱛᱚᱜ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱤᱴᱤ, ᱱᱚᱜᱼᱚᱭ ᱱᱤᱛ ᱫᱚ ᱠᱚᱭᱚᱜ ᱵᱟᱲᱟᱭᱮᱫᱼᱟᱭ, ᱱᱤᱛ ᱫᱚᱭ ᱛᱷᱤᱨ ᱟᱠᱟᱱᱟᱭ᱾ ᱴᱟᱴᱠᱟ ᱜᱮ ᱦᱟᱸᱜ ᱪᱮᱫ ᱛᱟᱨᱮ ᱢᱚᱱᱮᱭᱟ᱾ ᱛᱚ ᱱᱚᱜᱼᱚ ᱱᱚᱝᱠᱟ ᱠᱟᱛᱷᱟ᱾ ᱟᱨ ᱪᱮᱫ ᱤᱧ ᱞᱟᱹᱭᱟ, ᱱᱩᱭ ᱵᱟᱹᱭ ᱵᱟᱹᱭ ᱛᱮ ᱡᱟᱦᱟᱸ ᱛᱤᱱᱟᱹᱜ ᱮ ᱢᱟᱨᱟᱝᱚᱜ ᱠᱟᱱᱟ, ᱟᱹᱰᱤ ᱠᱟᱭᱫᱟᱭᱮᱫ ᱞᱤᱧᱟᱹ᱾ ᱚᱱᱟ ᱠᱷᱟᱹᱛᱤᱨ ᱱᱤᱛᱚᱜ ᱱᱩᱭ ᱥᱟᱢᱵᱲᱟᱣ ᱵᱟᱲᱟ ᱢᱩᱥᱠᱤᱞᱚᱜ ᱠᱟᱱᱟ᱾ ᱱᱤᱛᱚᱜ ᱱᱚᱜᱼᱚᱭ ᱠᱚᱭᱚᱜ ᱵᱟᱲᱟᱭᱮᱫᱼᱟᱭ ᱦᱩᱸᱰᱩ ᱦᱩᱸᱰᱩ, ᱪᱮᱫ ᱦᱚᱸ ᱵᱟᱝ ᱵᱟᱰᱟᱭ ᱞᱮᱠᱟ ᱴᱟᱴᱠᱟ ᱜᱮ ᱦᱟᱸᱜ ᱮ ᱨᱟᱜᱟ᱾ ᱴᱷᱤᱠ ᱜᱮᱭᱟ ᱛᱚ, ᱴᱷᱤᱠ ᱜᱮᱭᱟ ᱡᱚᱛᱚᱱᱟᱜ ᱵᱤᱴᱤ, ᱡᱚᱛᱚᱱᱟᱜ ᱴᱷᱤᱠ ᱜᱮᱭᱟ, ᱳᱠᱮ, ᱯᱷᱟᱱᱴᱟᱥᱴᱤᱠ᱾ ᱦᱮᱸ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱦᱮᱸ, ᱴᱷᱤᱠ ᱜᱮᱭᱟ ᱛᱚ, ᱴᱷᱤᱠ ᱜᱮᱭᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱪᱮᱫ ᱦᱚᱸ ᱮᱴᱠᱮᱴᱚᱬᱮ ᱵᱟᱹᱱᱩᱜᱼᱟ᱾ ᱡᱚᱛᱚᱱᱟᱜ ᱴᱷᱤᱠ ᱜᱮᱭᱟ ᱵᱤᱴᱤ, ᱳᱠᱮ, ᱳᱠᱮ᱾ ᱦᱮᱸ, ᱡᱚᱛᱚ ᱴᱷᱤᱠ ᱜᱮᱭᱟ᱾ ᱡᱚᱛᱚ ᱴᱷᱤᱠ ᱜᱮᱭᱟ ᱛᱚ? ᱦᱮᱸ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱦᱮᱸ, ᱴᱷᱤᱠ ᱜᱮᱭᱟ ᱛᱚ ᱡᱚᱛᱚ? ᱵᱟᱢ ᱨᱟᱜᱟ ᱛᱚ? ᱥᱟᱹᱨᱤᱢ ᱞᱟᱹᱭᱮᱜᱼᱟ? ᱱᱚᱝᱠᱟᱢ ᱛᱷᱤᱨ ᱠᱚᱜᱼᱟ? ᱦᱮᱸ, ᱱᱚᱝᱠᱟᱢ ᱛᱷᱤᱨ ᱠᱚᱜᱼᱟ? ᱟᱢᱫᱚ ᱤᱧ ᱵᱟᱹᱧ ᱦᱮᱸ ᱫᱟᱲᱮᱭᱟᱢᱟ, ᱵᱟᱹᱜᱤ ᱦᱚᱴᱚ ᱟᱹᱢᱟᱹᱧ ᱦᱮᱸ ᱚᱲᱟᱜ ᱨᱮ᱾ ᱤᱧ ᱫᱚ ᱥᱩᱴᱤᱝ ᱤᱧ ᱪᱟᱞᱟᱜ ᱠᱟᱱᱟ᱾ ᱞᱟᱸᱫᱟ ᱜᱚᱫ ᱠᱮᱜᱼᱟᱭ᱾ ᱱᱩᱭ ᱯᱮ ᱧᱮᱞᱮ ᱠᱟᱱ ᱛᱟᱵᱚᱱᱟ, ᱞᱟᱸᱫᱟ ᱜᱚᱫ ᱠᱮᱜᱼᱟᱭ᱾ ᱤᱧ ᱫᱚ ᱥᱩᱴᱤᱝ ᱤᱧ ᱪᱟᱞᱟᱜ ᱞᱟᱹᱜᱤᱫ, ᱦᱳᱭ᱾ ᱥᱩᱴᱤᱝ ᱤᱧ ᱪᱟᱞᱟᱜ ᱞᱟᱹᱜᱤᱫ, ᱦᱳᱭ᱾ ᱵᱤᱴᱤ, ᱥᱩᱴᱤᱝ ᱤᱧ ᱪᱟᱞᱟᱜ ᱞᱟᱹᱜᱤᱫ᱾ ᱟᱪᱪᱷᱟ, ᱴᱷᱤᱠ ᱜᱮᱭᱟ, ᱦᱮᱸ᱾ ᱱᱤᱛᱚᱜ ᱱᱩᱠᱩ ᱧᱮᱧᱮᱞᱤᱭᱟᱹ ᱵᱚᱭᱦᱟ ᱢᱤᱥᱤ ᱠᱚ ᱠᱟᱹᱴᱤᱡ ᱪᱟᱞᱟᱝ ᱠᱷᱟᱹᱞᱤ ᱞᱟᱹᱭᱟᱠᱚ ᱡᱮ ᱤᱧ ᱫᱚ ᱟᱫᱚ ᱵᱟᱹᱧ ᱨᱟᱜᱟ ᱱᱤᱛᱚᱜ ᱫᱚ᱾ ᱠᱟᱹᱴᱤᱡ ᱞᱟᱹᱭᱟᱠᱚ, ᱱᱚᱛᱮ, ᱱᱚᱛᱮ, ᱦᱟᱱᱮ ᱠᱮᱢᱮᱨᱟ ᱱᱚᱛᱮ, ᱱᱚᱛᱮ ᱨᱮ ᱠᱮᱢᱮᱨᱟ ᱦᱮᱱᱟᱜᱼᱟ, ᱱᱚᱜᱼᱚᱭ ᱱᱚᱛᱮ ᱨᱮ, ᱱᱚᱛᱮ ᱚᱠᱟ ᱥᱮᱫ ᱯᱟᱥᱠᱟᱭᱮᱫᱼᱟ? ᱱᱚᱜᱼᱚᱭ ᱱᱚᱛᱮ ᱨᱮ ᱠᱮᱢᱮᱨᱟ, ᱦᱮᱸ᱾ ᱞᱟᱹᱭᱟᱠᱚ ᱡᱮ ᱱᱤᱛᱚᱜ ᱫᱚ ᱵᱟᱹᱧ ᱨᱟᱜᱟ, ᱢᱟ ᱞᱟᱹᱭᱟᱠᱚ᱾ ᱞᱟᱹᱭᱟᱠᱚᱢ ᱡᱮ ᱱᱤᱛᱚᱜ ᱫᱚ ᱟᱫᱚ ᱵᱟᱹᱧ ᱨᱟᱜᱟ᱾ ᱦᱮᱸ᱾ ᱫᱩᱥᱨᱟᱹ ᱞᱟᱹᱭᱟᱠᱚ, ᱱᱤᱛᱚᱜ ᱫᱚ ᱟᱫᱚ ᱵᱟᱹᱧ ᱨᱟᱜᱟ᱾ ᱥᱟᱱᱛᱟᱲ ᱛᱮ ᱞᱟᱹᱭ ᱢᱟ, ᱱᱤᱛᱚᱜ ᱫᱚ ᱵᱟᱹᱧ ᱨᱟᱜᱟ, ᱱᱤᱛ ᱫᱚ, ᱦᱳᱭ, ᱦᱳᱭ, ᱦᱳᱭ᱾ ᱱᱤᱛ ᱫᱚᱢ ᱨᱚᱲ ᱠᱮᱜᱼᱟ᱾ ᱦᱳᱭ, ᱵᱟᱹᱧ ᱨᱟᱜᱟ᱾ ᱦᱳᱭ, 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 ᱦᱳᱭ᱾ ᱯᱟᱹᱛᱭᱟᱹᱣ ᱩᱛᱟᱹᱨᱟᱜ ᱢᱮ᱾ ᱦᱳᱭ, ᱱᱤᱛ ᱫᱚ ᱛᱚᱵᱮᱧ ᱜᱤᱛᱤᱡ ᱦᱚᱴᱚ ᱠᱟᱢ ᱠᱟᱱᱟ ᱯᱟᱨᱠᱚᱢ ᱨᱮ, ᱦᱮᱸ᱾ ᱦᱳᱭ, ᱱᱤᱛ ᱫᱚᱢ ᱨᱚᱲ ᱩᱛᱟᱹᱨ ᱠᱮᱜᱼᱟ᱾ ᱟᱫᱚ ᱪᱮᱫ ᱦᱚᱸ ᱵᱟᱹᱧ ᱠᱩᱞᱤ ᱢᱮᱭᱟ, ᱟᱢ ᱨᱚᱲ ᱩᱛᱟᱹᱨ ᱠᱮᱜᱼᱟ ᱱᱤᱛᱚᱜ᱾ ᱵᱟᱢ ᱨᱟᱜᱟᱢ ᱞᱟᱹᱭ ᱠᱮᱜᱼᱟ, ᱟᱢ ᱱᱚᱰᱮ ᱠᱮᱢᱮᱨᱟ ᱨᱮᱢ ᱞᱟᱹᱭ ᱠᱮᱜᱼᱟ, ᱛᱟᱭᱚᱢ ᱛᱮ ᱟᱞᱚᱢ ᱨᱟᱜᱟ᱾ ᱦᱩᱭᱱᱟ? ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱯᱟᱨᱠᱚᱢ ᱨᱮᱞᱤᱧ ᱜᱤᱛᱤᱡ ᱟᱠᱟᱱᱟ᱾ ᱵᱤᱴᱤ ᱛᱟᱹᱞᱤᱧ ᱩᱱᱤ ᱵᱤᱨᱫᱟᱹ ᱯᱮ ᱫᱮᱠᱷᱟᱣ ᱤᱫᱤᱭᱟᱹᱧ ᱠᱟᱱᱟᱭ, ᱨᱟᱜ ᱜᱚᱫᱮᱜᱼᱟᱭ ᱴᱟᱴᱠᱟ ᱜᱮ᱾ ᱦᱟᱯᱮ ᱥᱮ ᱵᱤᱴᱤ, ᱦᱟᱯᱮ᱾ ᱳ, ᱵᱟᱯ ᱨᱮ, ᱠᱷᱩᱵ ᱵᱷᱟᱜᱮ᱾ ᱳ, ᱪᱟᱵᱟᱜᱼᱟ, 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 ᱪᱟᱵᱟᱜᱼᱟ᱾ ᱪᱮᱫ ᱠᱷᱟᱹᱛᱤᱨᱮᱢ ᱨᱟᱜᱮᱜᱼᱟ? ᱪᱮᱫ ᱠᱷᱟᱹᱛᱤᱨᱮᱢ ᱨᱟᱜᱮᱜᱼᱟ? ᱟᱢᱟᱢ ᱞᱟᱹᱭ ᱠᱮᱫ ᱫᱚ ᱮᱱᱟᱝ ᱠᱮᱢᱨᱟ ᱨᱮ, ᱱᱤᱛᱚᱜ ᱫᱚ ᱟᱫᱚ ᱵᱟᱹᱧ ᱨᱟᱜᱟ᱾ ᱞᱟᱹᱭ ᱠᱮᱜᱼᱟᱢ ᱥᱮ? ᱞᱟᱹᱭ ᱠᱮᱜᱼᱟᱢ ᱥᱮ? ᱯᱟᱹᱛᱭᱟᱹᱣ ᱞᱟᱹᱭ ᱠᱮᱜᱼᱟᱢ ᱥᱮ? ᱞᱟᱹᱭ ᱠᱮᱜᱼᱟᱢ ᱥᱮ? ᱞᱟᱸᱫᱟᱭᱮᱜᱼᱟᱭ ᱱᱤᱛ ᱠᱷᱟᱱ ᱫᱚᱭ ᱞᱟᱸᱫᱟ ᱜᱚᱫ ᱠᱮᱜᱼᱟᱭ ᱥᱟᱺᱜᱤᱧ ᱨᱮ᱾ ᱞᱟᱹᱭ ᱠᱮᱜᱼᱟᱢ ᱥᱮ? ᱯᱟᱹᱛᱭᱟᱹᱜ ᱢᱮ ᱮᱱᱟᱝ᱾ ᱦᱮᱸ? ᱯᱟᱹᱛᱭᱟᱹᱜ ᱢᱮ, ᱞᱟᱹᱭ ᱠᱮᱜᱼᱟ᱾ ᱜᱩᱸᱰᱨᱩ, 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 ᱜᱩᱸᱰᱨᱩ᱾ ᱟᱢ ᱫᱚᱢ ᱞᱟᱹᱭ ᱠᱮᱜᱼᱟ, ᱵᱟᱢ ᱯᱟᱹᱛᱭᱟᱹᱜ ᱠᱟᱱᱟ ᱱᱤᱛᱚᱜ ᱫᱚ᱾ ᱪᱤᱞᱤᱢ ᱠᱚᱭᱚᱜᱮᱫ ᱠᱚᱣᱟ? ᱪᱤᱞᱤᱢ ᱠᱚᱭᱚᱜᱮᱫ ᱠᱚᱣᱟ? ᱟᱞᱚᱢ ᱨᱟᱜᱟ, ᱞᱟᱹᱭ ᱠᱮᱜᱼᱟᱢ ᱢᱟᱱᱮ ᱵᱟᱝ ᱨᱟᱜ ᱦᱩᱭᱩᱜᱼᱟ᱾ ᱚᱱᱠᱟ ᱜᱤᱛᱤᱡ ᱠᱚᱜ ᱢᱮ, ᱦᱳᱭ᱾ ᱚᱱᱠᱟ ᱜᱤᱛᱤᱡ ᱠᱚᱜ ᱢᱮ᱾ ᱠᱷᱟᱹᱞᱤ ᱢᱤᱫᱴᱟᱝ ᱡᱤᱱᱤᱥ ᱵᱤᱴᱤ ᱟᱞᱚᱢ ᱠᱟᱹᱢᱤᱭᱟ, ᱚᱱᱟ ᱫᱚᱧ ᱢᱟᱱᱟ ᱢᱮᱭᱟ᱾ ᱤᱡ ᱛᱮᱫ ᱟᱞᱚᱢ ᱤᱡ ᱤᱧᱟ, ᱦᱳᱭ᱾ ᱦᱳᱭ᱾ ᱡᱟᱦᱟᱱᱟᱜ ᱫᱚᱢ ᱪᱤᱠᱟᱹ ᱠᱮᱫ, ᱤᱡ ᱛᱮᱫ ᱟᱞᱚᱢ ᱤᱡ ᱤᱧᱟ᱾ ᱫᱟᱜ ᱫᱚ ᱫᱟᱜ ᱟᱹᱧ ᱢᱮ, ᱚᱱᱟ ᱫᱚᱧ ᱫᱟᱬᱟ ᱵᱟᱲᱟ ᱛᱤᱧ ᱨᱚᱦᱚᱲ ᱜᱚᱫ ᱠᱟᱜᱼᱟ᱾ ᱤᱡ ᱠᱟᱱ ᱜᱮᱛᱚ ᱵᱟᱲᱮ ᱢᱩᱥᱠᱤᱞ, ᱡᱚᱛᱚᱱᱟᱜ ᱮᱢ ᱛᱩᱫ ᱦᱚᱪᱚᱭᱤᱧᱟ ᱦᱟᱸᱜ᱾ ᱦᱩᱭᱱᱟ, ᱦᱮᱸ? ᱪᱚᱞᱚ, ᱦᱮᱸ, ᱛᱷᱤᱨ ᱠᱚᱜ ᱛᱟᱞᱟᱝ ᱢᱮ, ᱦᱮᱸ᱾ ᱤᱧ ᱫᱚ ᱢᱤᱫ ᱮᱵᱷᱮᱱᱤᱧ ᱡᱟᱹᱯᱤᱫ ᱮᱱ ᱜᱮ, ᱦᱳᱭ᱾ ᱛᱷᱤᱨ ᱠᱚᱜ ᱢᱮ᱾ ᱟᱞᱚᱢ ᱦᱟᱱᱛᱮ ᱱᱟᱛᱮ ᱟᱢ ᱧᱩᱨᱩᱜᱼᱟ ᱵᱟᱠᱷᱟᱡ᱾ ᱛᱷᱤᱨ ᱠᱚᱜ ᱢᱮ ᱵᱟᱠᱷᱟᱡ ᱟᱢ ᱦᱚᱸ ᱡᱟᱹᱯᱤᱫ ᱢᱮ, ᱡᱟᱹᱯᱤᱫ ᱢᱮ᱾ ᱚᱱᱠᱟ ᱡᱟᱹᱯᱤᱫ ᱢᱮ, ᱤᱧ ᱦᱚᱸᱧ ᱡᱟᱹᱯᱤᱫᱮᱜᱼᱟ, ᱟᱢ ᱦᱚᱸ ᱡᱟᱹᱯᱤᱫ ᱢᱮ᱾ ᱰᱤᱥᱴᱟᱵ ᱵᱟᱝᱟ᱾ ᱡᱟᱹᱯᱤᱫ ᱢᱮ᱾ ᱵᱤᱴᱤ, ᱡᱟᱹᱯᱤᱫ ᱢᱮ, ᱡᱟᱹᱯᱤᱫ ᱢᱮ, ᱡᱟᱹᱯᱤᱫ ᱢᱮ᱾ ᱡᱟᱹᱯᱤᱫ ᱢᱮ᱾ ᱡᱟᱹᱯᱤᱫ ᱦᱚᱸ ᱵᱟᱢ ᱡᱟᱹᱯᱤᱫ, ᱠᱷᱟᱹᱞᱤ ᱞᱟᱲᱟᱣ ᱵᱟᱲᱟᱭᱮᱱᱟ᱾ ᱟᱫᱚᱧ ᱟᱢ ᱫᱚᱧ ᱜᱤᱛᱤᱡ ᱜᱤᱰᱤ ᱠᱮᱱᱛᱮ ᱤᱧ ᱫᱚᱧ ᱪᱟᱞᱟᱣ ᱡᱚᱝᱟ, ᱟᱢ ᱫᱚᱧ ᱜᱤᱛᱤᱡ ᱜᱤᱰᱤ ᱠᱟᱜ ᱢᱮ, ᱦᱳᱭ᱾ ᱜᱤᱛᱤᱡ ᱜᱤᱰᱤ ᱠᱟᱜ ᱢᱮ, ᱦᱳᱭ᱾ ᱦᱳᱭ᱾ ᱱᱟ ᱯᱟᱨᱠᱚᱢ ᱥᱮᱫ ᱨᱮᱜᱮ ᱟᱢ ᱫᱚ ᱜᱩᱲᱫᱟᱹᱣ ᱦᱟᱛᱟᱲᱚᱜ ᱛᱟᱞᱟᱝ ᱢᱮ, ᱦᱳᱭ᱾ ᱤᱧ ᱚᱱᱛᱮ ᱠᱷᱚᱱᱤᱧ ᱦᱮᱡ ᱞᱮᱱ ᱜᱮ ᱴᱚᱞᱟ ᱥᱮᱱ ᱠᱷᱚᱱ, ᱦᱳᱭ᱾ ᱠᱟᱹᱴᱤᱡ ᱠᱟᱹᱢᱤ ᱢᱮᱱᱟᱜᱼᱟ, ᱦᱮᱸ? ᱱᱚᱜᱼᱚᱭ ᱱᱚᱛᱮ ᱨᱮᱜᱮᱧ ᱜᱩᱲᱫᱟᱹᱣ ᱜᱤᱰᱤ ᱦᱚᱴᱚ ᱠᱟᱢᱟ, ᱦᱳᱭ᱾ ᱦᱮᱸ? ᱦᱳᱭ᱾ ᱠᱷᱟᱱᱛᱟ ᱠᱚᱦᱚᱸ ᱵᱟᱹᱱᱩᱜ ᱠᱟᱜᱼᱟ, ᱦᱟᱯᱮ᱾ ᱟᱢ ᱟᱭᱳᱧ ᱦᱚᱦᱚᱣᱟᱭ ᱜᱮ, ᱠᱷᱟᱱᱛᱟ ᱟᱹᱜᱩ ᱠᱟᱛᱮ ᱦᱤᱡᱩᱜ᱾ ᱮ ᱜᱚ, ᱠᱷᱟᱱᱛᱟ ᱢᱤᱫᱴᱮᱱ ᱟᱹᱜᱩᱭ ᱢᱮᱥᱮ᱾ ᱫᱮ, ᱫᱮ, ᱫᱮ᱾ ᱟᱵᱮ ᱠᱷᱟᱱᱛᱟ ᱠᱚ ᱟᱹᱜᱩᱭ᱾ ᱠᱷᱟᱱᱛᱟ ᱠᱚ ᱟᱹᱜᱩᱭ᱾ ᱠᱟᱹᱢᱤ ᱢᱮᱱ ᱫᱚ ᱵᱤᱴᱤ ᱵᱩᱡᱷᱟᱹᱣ᱾ ᱦᱟᱴᱤᱧ ᱥᱮᱱᱚᱜ᱾ ᱩᱛᱩ ᱵᱟᱹᱱᱩᱜᱼᱟ, ᱩᱛᱩ ᱟᱹᱜᱩ ᱦᱩᱭᱩᱜᱼᱟ ᱵᱚᱞᱮ᱾ ᱵᱮᱸᱜᱟᱲ ᱠᱚ, ᱵᱤᱞᱟᱹᱛᱤ ᱠᱚ, ᱟᱹᱞᱩ ᱠᱚ ᱡᱚᱛᱚ ᱠᱤᱨᱤᱧ ᱦᱩᱭᱩᱜᱼᱟ ᱥᱮ᱾ ᱮᱱᱠᱷᱟᱱ ᱪᱮᱫ ᱵᱚᱱ ᱡᱚᱢᱟ? ᱠᱟᱛᱷᱟᱢ ᱵᱩᱡᱷᱟᱹᱣ? ᱠᱟᱛᱷᱟᱢ ᱮᱢ ᱠᱟᱜᱼᱟ, ᱵᱟᱢ ᱨᱟᱜᱟ᱾ ᱵᱤᱨᱫᱟᱹᱯ ᱟᱞᱚᱢ ᱫᱮᱠᱷᱟᱣᱟᱹᱧᱟ᱾ ᱵᱟᱲᱮ ᱨᱟᱹᱜᱤ ᱦᱚᱲ ᱠᱟᱹᱱᱟᱹᱧ᱾ ᱦᱮᱸ? ᱫᱮ, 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 ᱟᱴᱮ, ᱱᱚᱰᱮ ᱱᱩᱭ ᱵᱟᱲᱮ ᱵᱤᱨᱫᱟᱹᱯ ᱮ ᱫᱮᱠᱷᱟᱣ ᱠᱮᱜᱼᱟ᱾ ᱦᱚᱯᱚᱱ ᱦᱚᱯᱚᱱ᱾ ᱱᱩᱭ ᱠᱟᱛᱷᱟᱭ ᱮᱢ ᱠᱟᱜᱼᱟ ᱮᱱᱟᱝ, ᱵᱩᱡᱷᱟᱹᱣ? ᱠᱮᱢᱨᱟ ᱨᱮ ᱞᱟᱹᱭ ᱠᱮᱜᱼᱟ, ᱵᱟᱹᱧ ᱨᱟᱜᱟ᱾ ᱫᱮ, ᱱᱚᱰᱮ, ᱦᱮᱸ᱾ ᱨᱟᱜ ᱠᱷᱟᱱᱮ ᱦᱚᱵᱚᱨᱮ ᱢᱮ ᱦᱟᱸᱜ, ᱤᱧ ᱫᱩᱧ ᱥᱮᱱᱚᱜᱼᱟ, ᱦᱳᱭ᱾ ᱢᱟᱢᱟ ᱜᱤᱫᱟᱹᱨ, ᱮ ᱢᱟᱢᱟ, ᱳᱭ, ᱚᱱᱛᱮ ᱫᱚ ᱵᱟᱝ, ᱦᱮᱸ? ᱦᱳᱭ᱾ ᱚ ᱦᱚᱸ, ᱪᱮᱫ ᱮᱢ ᱜᱟᱞᱢᱟᱨᱟᱣᱮᱜᱼᱟ? ᱦᱮᱸ? ᱱᱚᱜᱼᱚ ᱱᱚᱣᱟ ᱫᱚ ᱠᱚᱭᱚᱜ ᱮᱢ ᱛᱚ ᱰᱟᱹᱝᱨᱤ, ᱱᱚᱜᱼᱚ ᱠᱚᱭᱚᱜ᱾ ᱢᱟᱢᱟ ᱜᱤᱫᱟᱹᱨ, ᱟᱵᱚᱭᱤᱡ ᱰᱟᱹᱝᱨᱤ ᱱᱚᱜᱼᱚᱭ᱾ ᱫᱩᱲᱩᱵ ᱠᱟᱱᱟᱭ ᱜᱚ, ᱱᱚᱜᱼᱚᱭ ᱱᱚᱛᱮ, ᱱᱚᱛᱮ ᱠᱚᱭᱚᱜ ᱮᱢ, ᱱᱚᱛᱮ, ᱱᱚᱜᱼᱚᱭ᱾ ᱪᱤᱞᱤᱢ ᱠᱚᱭᱚᱜ ᱠᱟᱫᱮᱭᱟ? ᱚᱱᱛᱮ ᱫᱚ ᱦᱚᱲ ᱠᱚ ᱦᱤᱡᱩᱜ ᱠᱟᱱᱟ, ᱱᱚᱰᱮ ᱠᱚᱭᱚᱜ ᱢᱮ ᱰᱟᱹᱝᱨᱤ᱾ ᱪᱮᱫ ᱮ ᱪᱤᱠᱟᱹᱭᱮᱜᱼᱟ ᱢᱟ? ᱫᱩᱲᱩᱵ ᱠᱟᱱ ᱛᱟᱵᱚᱱᱟ, ᱦᱳᱭ᱾ ᱮ ᱜᱤᱫᱟᱹᱨ, ᱦᱟᱯᱚ ᱢᱟᱹᱭ᱾ ᱳᱭ, ᱱᱚᱜᱼᱚᱭ ᱠᱚᱭᱚᱜ ᱢᱮ, ᱵᱟᱦᱟ, ᱱᱚᱜᱼᱚᱭ ᱠᱚᱭᱚᱜ ᱢᱮ᱾ ᱱᱚᱣᱟ ᱠᱚᱭᱚᱜ ᱢᱮ, ᱛᱤᱱᱟᱹᱜ ᱪᱚᱨᱚᱠ ᱧᱮᱞᱚᱜ ᱠᱟᱱᱟ, ᱠᱚᱭᱚᱜ ᱢᱮ᱾ ᱚᱱᱮ, ᱚᱱᱮ, ᱱᱚᱜᱼᱚᱭ ᱛᱷᱟᱛᱟᱝ ᱜᱮ, ᱱᱚᱜᱼᱚᱭ, ᱱᱚᱜᱼᱚᱭ ᱜᱚ, ᱱᱚᱜᱼᱚᱭ᱾ ᱢᱟᱪᱮ, ᱛᱤᱱᱟᱹᱜ ᱪᱚᱨᱚᱠ ᱧᱮᱞᱚᱜ ᱠᱟᱱᱟ ᱥᱮ ᱜᱚ? ᱟᱫᱚ ᱡᱟᱹᱯᱤᱫ ᱥᱟᱱᱟᱭᱮᱫ ᱢᱮᱭᱟ ᱥᱮ ᱪᱮᱫ? ᱟᱸᱜᱚᱵᱮᱫ ᱫᱚᱢ? ᱦᱮᱸ? ᱱᱚᱣᱟ ᱠᱚᱭᱚᱜ ᱢᱮ, ᱱᱚᱣᱟ ᱵᱟᱦᱟ ᱠᱚᱭᱚᱜ ᱢᱮ, ᱛᱤᱱᱟᱹᱜ ᱪᱚᱨᱚᱠ ᱧᱮᱞᱚᱜ ᱠᱟᱱᱟ᱾ ᱵᱟᱵᱟᱭ ᱪᱟᱞᱟᱣ ᱠᱟᱱᱟ ᱦᱟᱴ, ᱞᱟᱹᱰᱩᱭ ᱟᱹᱜᱩᱣᱟᱢᱟ, ᱱᱚᱣᱟ ᱵᱟᱦᱟ ᱠᱚᱭᱚᱜ ᱢᱮ ᱞᱟᱜᱟ᱾ ᱱᱚᱣᱟ ᱠᱚᱭᱚᱜ ᱢᱮ᱾ ᱢᱟᱢᱟ ᱜᱤᱫᱟᱹᱨ, ᱳᱭ᱾ ᱮ ᱦᱚᱯᱚ ᱜᱤᱫᱟᱹᱨ, ᱳᱦᱳ᱾ ᱦᱚᱯᱚ ᱜᱤᱫᱟᱹᱨ, ᱮ ᱢᱟ, ᱚᱱᱮ ᱵᱟᱦᱟ ᱠᱚᱭᱚᱜ ᱢᱮ᱾ ᱟᱞᱚᱢ ᱨᱟᱜᱟ, ᱵᱟᱵᱟ ᱦᱟᱴᱮ ᱪᱟᱞᱟᱣ ᱠᱟᱱᱟ, ᱞᱟᱹᱰᱩᱭ ᱟᱹᱜᱩᱣᱟᱢᱟ ᱦᱟᱸᱜ᱾ ᱪᱮᱫᱟᱜ ᱮᱢ ᱨᱟᱜᱮᱜᱼᱟ, ᱞᱟᱹᱭ ᱢᱮᱥᱮ? ᱦᱮᱸ? ᱱᱚᱜᱼᱚᱭ ᱵᱟᱦᱟ ᱫᱟᱨᱮ ᱠᱚ ᱛᱟᱵᱚᱱ, ᱱᱚᱜᱼᱚᱭ ᱛᱤᱱᱟᱹᱜ ᱪᱚᱨᱚᱠ ᱵᱟᱦᱟ ᱠᱟᱱ ᱛᱟᱵᱚᱱᱟ᱾ ᱯᱚᱜ ᱜᱚᱫᱟᱜ ᱢᱮᱥᱮ᱾ ᱳᱦ, ᱳᱦ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱱᱤᱛ ᱮᱱᱟᱭ ᱛᱷᱤᱨ ᱟᱠᱟᱱᱟᱭ, ᱢᱮᱱᱫᱚ ᱛᱮᱦᱮᱧ ᱫᱚ ᱫᱤᱱᱴᱟ ᱥᱟᱨᱟ ᱯᱩᱨᱟᱹ ᱵᱤᱨᱚᱠᱛᱤ ᱪᱮᱛᱟᱱ ᱵᱤᱨᱚᱠᱛᱤ, ᱠᱷᱩᱵ ᱮ ᱵᱤᱨᱚᱠᱛᱤ ᱦᱚᱪᱚ ᱠᱮᱫ ᱞᱤᱧᱟᱹ, ᱢᱮᱱᱫᱚ ᱠᱷᱩᱵ ᱴᱮᱱᱥᱚᱱ ᱮ ᱮᱢᱟᱫ ᱞᱤᱧᱟᱹ᱾ ᱤᱧᱤᱧ ᱵᱷᱩᱞᱟᱹᱣ ᱵᱟᱲᱟ ᱠᱮᱫᱮᱭᱟ, ᱵᱟᱭ ᱛᱷᱤᱨ ᱞᱮᱱᱟᱭ᱾ ᱛᱟᱨᱯᱚᱨᱮ ᱤᱧ ᱦᱚᱸ᱾ ᱦᱮᱸ? ᱤᱧᱤᱧ ᱵᱷᱩᱞᱟᱹᱣ ᱠᱮᱫᱮᱭᱟ, ᱵᱟᱭ ᱟᱢ ᱦᱚᱸ ᱥᱮ? ᱱᱩᱠᱤᱱ ᱦᱚᱸᱠᱤᱱ ᱵᱷᱩᱞᱟᱹᱣ ᱠᱮᱫᱮᱭᱟ, ᱵᱟᱭ ᱛᱷᱤᱨ ᱞᱮᱱᱟ᱾ ᱢᱩᱪᱟᱹᱫ ᱨᱮ ᱵᱟᱫᱽᱫᱷᱚᱭᱮᱱᱟᱞᱤᱧ, ᱵᱟᱫᱽᱫᱷᱚᱭᱮᱱᱟᱞᱤᱧ ᱞᱟᱥᱴ ᱨᱮ ᱜᱤᱫᱽᱨᱟᱹ ᱵᱷᱩᱞᱟᱹᱣ ᱵᱟᱠᱷᱨᱟ ᱱᱟᱹᱭ ᱞᱤᱧ ᱟᱹᱜᱩ ᱠᱮᱫᱮᱭᱟ᱾ ᱢᱟ ᱜᱚ, ᱟᱢ ᱜᱮ ᱞᱟᱹᱭ ᱧᱚᱜ ᱢᱮ, ᱚᱠᱚᱭ ᱞᱟᱝ ᱟᱹᱜᱩ ᱠᱮᱫᱮᱭᱟ? ᱚᱠᱚᱭ ᱵᱟᱝ? ᱦᱳᱭ᱾ ᱵᱚᱠᱚᱧ ᱠᱩᱲᱤ᱾ ᱦᱳᱭ, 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 ᱩᱱᱤ ᱴᱷᱮᱱ ᱦᱮᱡ ᱯᱚᱨᱮ ᱯᱩᱨᱟᱹᱭ ᱛᱷᱤᱨ ᱩᱛᱟᱹᱨ ᱟᱠᱟᱱᱟᱭ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱟᱨ ᱱᱩᱭ ᱫᱚ ᱦᱟᱸᱜ ᱤᱨᱤᱞ ᱠᱩᱲᱤ ᱠᱟᱱᱟᱭ᱾ ᱟᱨ ᱠᱟᱹᱴᱤᱡ ᱮ ᱦᱮᱡ ᱧᱚᱜ ᱟᱠᱟᱱᱟᱭ ᱜᱤᱫᱽᱨᱟᱹ ᱵᱷᱩᱞᱟᱹᱣ ᱵᱟᱠᱷᱨᱟ᱾ ᱦᱳᱭ᱾ ᱠᱟᱹᱴᱤᱡ ᱟᱹᱰᱤ ᱡᱳᱨᱮ ᱴᱮᱱᱥᱚᱱ ᱠᱮᱫ ᱞᱤᱧᱟᱭ ᱵᱤᱴᱤ ᱛᱚ, ᱚᱱᱟ ᱠᱷᱟᱹᱛᱤᱨ ᱠᱟᱹᱴᱤᱡ ᱞᱤᱧ ᱟᱹᱜᱩ ᱠᱟᱫᱮᱭᱟ᱾ ᱠᱟᱹᱴᱤᱡ ᱮ ᱦᱚᱵᱚᱨ ᱵᱟᱲᱟ ᱠᱟᱫᱮᱭᱟ᱾ ᱟᱨ ᱱᱤᱛᱚᱜ ᱱᱩᱠᱩᱣᱟᱜ ᱦᱚᱸ ᱥᱠᱩᱞ ᱠᱚ ᱪᱷᱩᱴᱤ ᱯᱟᱲᱟᱣ ᱟᱠᱟᱱᱟ, ᱚᱱᱟ ᱠᱷᱟᱹᱛᱤᱨ ᱫᱟᱬᱟ ᱵᱟᱲᱟᱭ ᱦᱮᱡ ᱟᱠᱟᱱᱟᱭ᱾ ᱟᱨ ᱤᱧ ᱦᱚᱸ ᱱᱚᱜᱼᱚᱭ ᱦᱟᱴ ᱤᱧ ᱪᱟᱞᱟᱣ ᱞᱮᱱᱟ, ᱦᱟᱴ ᱠᱷᱚᱱ ᱡᱟᱥᱴ ᱤᱧ ᱥᱮᱴᱮᱨ ᱟᱠᱟᱱᱟ ᱱᱤᱛ ᱱᱤᱛ ᱜᱮ᱾ ᱡᱟᱦᱳ, ᱥᱮᱴᱮᱨ ᱠᱟᱛᱮᱫ ᱵᱮᱜᱽ ᱠᱚ ᱫᱚᱦᱚ ᱵᱟᱲᱟ ᱠᱟᱛᱮᱫ ᱱᱚᱛᱮ ᱚᱰᱚᱠ ᱦᱮᱡ ᱦᱩᱭᱱᱟ ᱵᱟᱦᱨᱮ ᱥᱮᱱ ᱠᱟᱹᱴᱤᱡ᱾ ᱛᱮᱦᱮᱧ ᱪᱮᱫ ᱟᱹᱜᱩᱧ ᱞᱟᱹᱭᱟᱫ ᱢᱮ ᱛᱟᱦᱮᱸᱫ ᱫᱚ? ᱮ ᱵᱟᱯᱨᱮ! ᱩᱭᱦᱟᱹᱨ ᱠᱟᱜ ᱜᱮᱭᱟᱢ? ᱞᱟᱹᱰᱩ ᱟᱹᱜᱩᱭ ᱞᱟᱹᱭᱟᱫᱤᱧ ᱛᱟᱦᱮᱸᱫ, ᱵᱟᱹᱧ ᱟᱹᱜᱩ ᱠᱟᱣᱫᱮᱭᱟ᱾ ᱵᱟᱝ ᱤᱧ ᱟᱹᱜᱩ ᱠᱟᱣᱟᱫ ᱢᱮᱭᱟ, ᱟᱹᱜᱩ ᱠᱟᱣᱟᱫ ᱢᱤᱭᱟᱹᱧ, ᱟᱹᱜᱩ ᱠᱟᱣᱟᱫ ᱢᱤᱭᱟᱹᱧ᱾ ᱥᱟᱱᱟᱢ ᱠᱚ ᱟᱞᱚᱯᱮ ᱟᱥᱚᱜ ᱛᱟᱵᱚᱱᱟ, ᱠᱚᱢ ᱧᱚᱜ ᱜᱤᱧ ᱟᱹᱜᱩ ᱠᱟᱜᱼᱟ᱾ ᱟᱨ ᱱᱩᱭ, ᱦᱳᱭ, ᱤᱨᱤᱞ ᱠᱩᱲᱤ ᱵᱟᱠᱷᱨᱟ ᱛᱮᱧ ᱟᱹᱜᱩ ᱠᱟᱜᱼᱟ᱾ ᱟᱨ ᱵᱤᱴᱤ ᱵᱟᱠᱷᱨᱟᱧ ᱟᱹᱜᱩ ᱠᱟᱜᱼᱟ, ᱵᱤᱴᱤ ᱢᱟ ᱦᱟᱸᱜ ᱠᱚᱭᱚᱜ ᱵᱟᱲᱟ ᱛᱮ ᱤᱱᱟᱹ ᱠᱷᱟᱱ ᱜᱮ ᱞᱟᱡ ᱵᱤᱜ ᱛᱟᱭᱟ᱾ ᱟᱨ ᱜᱤᱫᱽᱨᱟᱹ ᱮᱸᱜᱟᱛ ᱫᱚ ᱵᱟᱠᱚ ᱡᱚᱢ ᱫᱚ ᱱᱮᱛᱟᱨ ᱫᱚ, ᱱᱮᱛᱟᱨ ᱫᱚ ᱜᱤᱫᱽᱨᱟᱹ ᱮᱸᱜᱟᱛ ᱠᱚᱫᱚ ᱵᱟᱠᱚ ᱡᱚᱢᱟ, ᱟᱭᱳ ᱦᱚᱲ ᱫᱚ ᱵᱟᱠᱚ ᱡᱚᱢᱟ, ᱵᱩᱡᱷᱟᱹᱣ ᱪᱮ? ᱴᱷᱤᱠ ᱜᱮᱭᱟ ᱛᱚᱵᱮ, ᱱᱤᱝᱠᱟᱹ ᱜᱮ ᱛᱮᱦᱮᱧᱟᱜ ᱵᱷᱤᱰᱤᱭᱳ ᱫᱚ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾